ᱢᱤᱛᱨᱟ, ᱧᱮᱞ ᱫᱟᱲᱮᱭᱟᱜ ᱠᱟᱱᱟ ᱯᱮ ᱥᱟᱠᱟᱢ ᱨᱮᱱᱟᱝ ᱯᱤᱴᱷᱟᱹ᱾ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱞᱮᱴᱚ ᱱᱟᱦᱟᱜ ᱦᱩᱭᱮᱱᱟ᱾ ᱟᱨ ᱱᱤᱛᱚᱝ ᱦᱮᱡ ᱟᱠᱟᱱᱟᱞᱮ, ᱱᱚᱰᱮ ᱦᱩᱭᱩᱜ ᱠᱟᱱᱟ ᱢᱮᱰᱤᱠᱮᱞ ᱪᱚᱠ ᱠᱚ᱾ ᱡᱤᱞᱤᱧ, ᱡᱤᱞᱤᱧ᱾ ᱟᱠᱟ ᱡᱟᱭᱜᱟ ᱜᱮ ᱵᱟᱭ ᱧᱮᱞ ᱧᱟᱢᱮᱜᱼᱟ ᱩᱱᱤ᱾ ᱪᱮᱫ ᱞᱮ? ᱢᱟ? ᱢᱩᱞᱟᱹ ᱤᱭᱟᱹ ᱞᱮᱠᱟ, ᱦᱮᱸ ᱪᱮ? ᱱᱚᱰᱮ ᱫᱚ ᱟᱹᱵᱤᱱ ᱯᱳᱡᱽ ᱠᱚᱨᱟᱣ ᱵᱤᱱ, ᱛᱟᱨᱯᱚᱨᱮ ᱟᱫᱚ ᱦᱩᱭᱩᱜ ᱠᱟᱱᱟ, ᱟᱹᱞᱤᱧᱟᱜ ᱫᱚ ᱵᱷᱮᱜᱟᱨ, ᱟᱨ ᱮᱱᱟᱝ ᱩᱱᱤ ᱨᱤᱞ ᱠᱚᱲᱟ ᱩᱱᱤᱭᱟᱜ ᱵᱷᱮᱜᱟᱨ, ᱟᱹᱞᱤᱧᱟᱜ ᱵᱷᱮᱜᱟᱨ ᱵᱷᱮᱜᱟᱨ᱾ ᱟᱨ ᱟᱞᱮ ᱱᱤᱛᱚᱝ ᱪᱟᱞᱟᱜ ᱠᱟᱱᱟᱞᱮ ᱢᱚᱴᱚᱱ ᱟᱹᱜᱩ ᱛᱮ, ᱱᱚᱰᱮ ᱟᱞᱮ ᱥᱩᱨ ᱜᱮᱭᱟ ᱛᱟᱞᱮ, ᱛᱚ ᱚᱸᱰᱮ ᱜᱮ ᱱᱟᱦᱟᱜ ᱪᱟᱞᱟᱜ ᱠᱟᱱᱟᱞᱮ ᱢᱚᱴᱚᱱ ᱟᱹᱜᱩ᱾ ᱩᱱᱤ ᱞᱮ ᱯᱟᱹᱨᱤᱭᱟᱭ ᱠᱟᱱᱟ ᱛᱮᱦᱮᱧ ᱫᱚ, ᱟᱞᱮ ᱯᱟᱹᱨᱤ ᱢᱟᱨᱠᱮᱴ ᱞᱮ ᱪᱟᱞᱟᱜ ᱠᱟᱱᱟ ᱩᱱᱠᱤᱱ ᱜᱤᱫᱽᱨᱟᱹ ᱥᱟᱞᱟᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱪᱤᱠᱮᱱ ᱫᱚᱠᱟᱱ ᱞᱮ ᱦᱮᱡ ᱟᱠᱟᱱᱟ᱾ ᱱᱚᱰᱮ ᱫᱚ ᱯᱳᱞᱴᱨᱤ, ᱟᱨ ᱱᱚᱣᱟ ᱯᱟᱥᱴᱟ ᱨᱮ ᱧᱮᱞ ᱫᱟᱲᱮᱭᱟᱜ ᱠᱟᱱᱟ ᱯᱮ ᱨᱳᱰ ᱦᱟᱱᱟ ᱯᱟᱥᱴᱟ ᱨᱮ, ᱦᱟᱱᱮ ᱦᱟᱸᱰᱮ ᱫᱚ ᱢᱚᱴᱚᱱ, ᱚᱸᱰᱮ ᱠᱷᱚᱱ ᱫᱚ ᱢᱚᱴᱚᱱ ᱞᱮ ᱠᱤᱨᱤᱧ ᱟᱹᱜᱩᱭᱟ ᱱᱟᱦᱟᱜ ᱱᱤᱛᱚᱝ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱱᱤᱛᱚᱝ ᱢᱚᱴᱚᱱ ᱟᱹᱜᱩ ᱠᱤᱨᱤᱧ, ᱢᱟᱱᱮ ᱢᱚᱴᱚᱱ ᱫᱚᱠᱟᱱ ᱴᱷᱮᱱ ᱱᱟᱦᱟᱜ ᱞᱮ ᱦᱮᱡ ᱥᱮᱴᱮᱨ ᱟᱠᱟᱱᱟ᱾ ᱟᱨ ᱱᱚᱰᱮ ᱠᱷᱚᱱ ᱜᱮ ᱱᱟᱦᱟᱜ ᱢᱚᱴᱚᱱ ᱤᱫᱤ ᱦᱩᱭᱩᱜᱼᱟ᱾ ᱛᱮᱦᱮᱧ ᱫᱚ ᱢᱚᱴᱚᱱ ᱩᱛᱩ ᱦᱩᱭᱩᱜᱼᱟ ᱱᱟᱦᱟᱜ᱾ ᱟᱨ ᱢᱟᱲᱟᱝ ᱥᱮᱫ ᱛᱟᱵᱚᱱ ᱵᱞᱚᱜ ᱵᱷᱤᱰᱤᱭᱳ ᱧᱮᱞ ᱯᱮ ᱱᱟᱦᱟᱜ᱾ କୁକୁରେ ଏଇଠି ବୋମା ପରିକା ଫାଟିବ ଦେଖ। ବୋମା ପରିକା ଫାଟିବ। ᱪᱤᱠᱟ ᱰᱷᱟᱹᱣ ᱞᱟᱹᱜᱤᱫ ᱮᱢ? ᱢᱟᱥᱮ ᱰᱷᱟᱹᱣ ᱢᱮ᱾ ହଁ, କରୁ ସେ। ଆଉ ଗୋଟେ ଇଏ କରିବେ ନେକ୍ସଟ। ଏଇଟା ଟାଙ୍ଗା ଦିନ ଯାହାହେଲେ ସୂତା ପରିକା। ᱟᱝᱠᱮᱞ ᱠᱟᱱᱟᱭ, ᱟᱝᱠᱮᱞ᱾ ᱢᱟ, ᱚᱠᱟᱨᱮᱢ ᱤᱭᱟᱹᱭᱮᱜᱼᱟ? ᱰᱷᱟᱹᱣᱮᱜᱼᱟ᱾ ᱚ, ᱞᱟᱛᱟᱨ ᱥᱮᱫ ᱠᱷᱚᱱᱟᱜ ᱵᱷᱤᱰᱤᱭᱳ᱾ ᱢᱟ, ᱴᱩᱠᱩᱡ ᱤᱭᱟᱹ ᱞᱮᱠᱟ ᱧᱮᱞᱚᱜ ᱠᱟᱱᱟ, ᱵᱚᱠᱟᱜ ᱞᱮᱠᱟ ᱧᱮᱞᱚᱜ ᱠᱟᱱᱟ, ᱵᱚᱠᱟᱜ᱾ ᱟᱫᱚ ᱵᱟᱭ ᱤᱭᱟᱹᱜ ᱠᱟᱱ ᱫᱚ, ᱰᱷᱟᱹᱣ ᱠᱟᱱ ᱠᱷᱟᱱ᱾ ᱚᱸᱰᱮ ᱟᱠᱟᱭ ᱢᱮ᱾ ᱪᱮᱫ ᱞᱮᱠᱟᱧ ᱟᱠᱟᱭᱟ? ᱚᱸᱰᱮ ᱜᱷᱟᱹᱴ ᱢᱮ, ᱚᱸᱰᱮ ᱥᱟᱢᱵᱟᱣ ᱠᱟᱛᱮ᱾ ᱟᱨ ᱡᱩᱫᱤ ᱰᱷᱟᱹᱣ ᱠᱟᱱ ᱠᱷᱟᱱ ᱟᱢᱟᱜ ᱪᱮᱛᱟᱱ ᱨᱮᱱᱟᱜ ᱫᱟᱜ ᱡᱚᱛᱚ ᱦᱤᱡᱩᱜᱼᱟ, ᱦᱮᱞᱟ᱾ ᱟᱫᱚ ᱵᱮ ᱥᱩᱛᱟᱹᱢ ᱞᱮᱠᱟᱱᱟᱜ᱾ ᱟᱨ ᱴᱩᱭᱤᱝᱠᱤᱞ ᱱᱚᱛᱮ ᱨᱮ ᱯᱷᱩᱞᱟᱹᱣᱮᱫᱼᱟᱭ ᱵᱮᱞᱩᱱ᱾ ᱚᱠᱚᱭ? ᱟᱞᱚ, ᱩᱱᱤ ᱪᱮᱛᱟᱱ ᱨᱮ ᱟᱞᱚᱢ ᱤᱭᱟᱹ ᱵᱟᱲᱟᱭᱟ, ᱞᱚᱦᱚᱫ ᱩᱛᱟᱹᱨᱚᱜᱼᱟ᱾ ᱨᱟᱵᱟᱝ ᱜᱮᱭᱟ ᱱᱟᱜ ᱵᱟᱠᱷᱟᱱᱚᱜ᱾ ᱯᱷᱟᱸᱠᱟ ᱡᱟᱭᱜᱟ ᱜᱮ ᱵᱟᱭ ᱧᱮᱞ ᱧᱟᱢᱮᱜᱼᱟ ᱩᱱᱤ᱾ ᱪᱮᱞᱮ? ᱢᱟ? ᱪᱮᱞᱮ ᱤᱧ ᱢᱮ ᱫᱚ ᱞᱚᱦᱚᱫᱚᱜᱼᱟ ᱱᱟᱵᱤᱱ, ᱱᱟᱵᱤᱱ᱾ ᱴᱷᱤᱠᱟᱹ ᱠᱮᱜᱼᱟ ᱪᱚ? ᱟᱢ ᱵᱷᱟᱜᱮ ᱵᱚᱞ ᱱᱟᱛᱮᱭᱮᱱᱟ ᱢᱮᱱᱛᱮ, ᱵᱟᱠᱷᱟᱱ ᱫᱚ ᱩᱱᱤᱭᱟᱜ ᱪᱮᱛᱟᱱ ᱨᱮ ᱦᱩᱱᱟᱹᱝᱚᱜ᱾ ᱵᱮᱵᱤ ᱰᱷᱟᱹᱣ ᱮᱱᱟ, ᱵᱮᱵᱤ ᱰᱷᱟᱹᱣ᱾ ᱪᱮᱫ ᱞᱮᱠᱟ? ପରେ କରିବୁ, ପରେ। ᱟᱨ ᱱᱩᱠᱩᱣᱟᱜ ᱠᱟᱹᱢᱤ ᱱᱚᱰᱮ ᱵᱮᱞᱩᱱ ᱠᱚ ᱯᱷᱩᱞᱟᱹᱣ ᱠᱮᱜᱼᱟ ᱱᱚᱣᱟ ᱛᱮ᱾ ᱢᱟᱢᱟ, ᱟᱫᱷᱟ ᱯᱟᱢᱯ ᱛᱮ᱾ ᱟᱫᱷᱟ ᱦᱟᱣᱟ ᱟᱨ ᱟᱫᱷᱟ ᱯᱟᱱᱤ᱾ ᱟᱨ ᱱᱚᱰᱮ ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱟᱜ ᱠᱚ ᱥᱟᱢᱵᱟᱣ ᱜᱚᱫ ᱟᱠᱟᱜᱼᱟ, ᱫᱟᱜ᱾ ᱵᱟᱭ ᱰᱷᱟᱹᱣᱜᱼᱟ ᱛᱚ? ᱰᱷᱟᱹᱣ ᱟᱠᱟᱱ ᱠᱷᱟᱱ ᱴᱷᱤᱠᱟᱹ ᱡᱚᱝᱟ ᱱᱟᱦᱟᱜ ᱟᱯᱮ᱾ ᱱᱚᱜᱼᱚᱭ ᱫᱷᱟᱨᱟ ᱯᱮ ᱧᱮᱞ ᱫᱟᱲᱮᱭᱟᱜ ᱠᱟᱱᱟ ᱫᱟᱜ᱾ ᱟᱹᱜᱩᱭᱮᱫᱼᱟ ᱵᱷᱤᱢᱟ ᱥᱮ᱾ ᱪᱮᱞᱮ? ᱱᱚᱛᱮ ᱨᱮ ᱱᱩᱭ ᱯᱮ ᱧᱮᱞ ᱫᱟᱲᱮᱭᱟᱭ ᱠᱟᱱᱟ, ᱮᱱᱟᱝ ᱠᱷᱚᱱᱟᱜ ᱮ ᱢᱟᱱᱮ ᱵᱮᱞᱩᱱᱮ ᱯᱷᱩᱞᱟᱹᱣᱮᱫᱼᱟ ᱱᱚᱛᱮ ᱨᱮ᱾ ᱢᱚᱡᱟ ᱵᱩᱡᱷᱟᱹᱣᱮᱫᱼᱟᱭ᱾ ᱟᱨ ᱱᱚᱛᱮ ᱨᱮ ᱴᱩᱭᱤᱝᱠᱤᱞᱮ ᱡᱚᱡᱚᱢ ᱠᱟᱱᱟ᱾ ᱪᱮᱫ ᱮᱢ ᱡᱚᱢᱮᱫᱼᱟ ᱞᱟᱹᱭ ᱢᱮ? ᱤᱧ ᱫᱚ ᱵᱟᱹᱧ ᱵᱟᱲᱟᱭᱟ᱾ ᱚᱨᱮᱧᱡᱽ᱾ ᱚᱨᱮᱧᱡᱽ? ᱠᱚᱢᱲᱟ᱾ ᱠᱚᱢᱲᱟ᱾ ᱫᱮᱥᱤ ᱠᱚᱢᱲᱟ᱾ ᱵᱩᱞᱩᱝ ᱥᱟᱶᱛᱮ ᱡᱚᱢᱮᱫᱼᱟᱭ᱾ ᱢᱟᱢᱟ᱾ ᱫᱮ, ᱫᱮ, ᱢᱚᱛᱮ ᱫᱮ᱾ ᱟᱨ ᱱᱤᱛᱚᱝ ᱟᱹᱞᱤᱧ ᱫᱟᱠᱟ ᱞᱤᱧ ᱡᱚᱢᱮᱜᱼᱟ ᱰᱟᱠᱛᱚᱨ ᱵᱟᱹᱵᱩ ᱥᱟᱞᱟᱜ᱾ ᱟᱨ ᱪᱮᱫ ᱠᱚ ᱢᱮᱱᱟ, ᱛᱮᱦᱮᱧ ᱠᱚᱵᱤ ᱟᱨ ᱯᱚᱴᱚᱢ ᱠᱚᱵᱤ ᱟᱨ ᱪᱮᱫ ᱠᱚ ᱢᱮᱱᱟ, ᱚᱱᱟ ᱢᱟᱞᱦᱟᱱ ᱟᱹᱞᱩ ᱟᱨ ᱫᱟᱠᱟ᱾ ᱱᱤᱛᱚᱝ ᱱᱚᱰᱮ ᱤᱧ ᱯᱮᱸᱭᱟᱡᱽ ᱤᱧ ᱠᱚᱥᱟᱣᱮᱫᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱱᱟ, ᱱᱚᱣᱟ ᱨᱮ ᱠᱟᱨᱡᱚ ᱦᱩᱭᱩᱜᱼᱟ ᱱᱟᱦᱟᱜ ᱱᱤᱛᱚᱝ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱮᱠᱪᱩᱭᱮᱞᱤ ᱞᱮᱴᱚ ᱡᱚᱠᱷᱟ ᱨᱤᱧ ᱠᱚᱥᱟᱧ ᱵᱮᱱᱟᱣᱮᱫᱼᱟ᱾ ᱟᱨ ᱱᱚᱣᱟ ᱫᱚ ᱦᱩᱭᱩᱜ ᱠᱟᱱᱟ ᱯᱤᱴᱷᱟᱹ ᱡᱚᱠᱷᱟ ᱱᱟᱦᱟᱜ᱾ ᱟᱨ ᱱᱚᱣᱟ ᱫᱚ ᱠᱚᱥᱟᱣ ᱦᱩᱭᱩᱜ ᱠᱟᱱᱟ ᱯᱤᱴᱷᱟᱹ ᱡᱚᱠᱷᱟ᱾ ᱟᱨ ᱢᱤᱫ ᱰᱚᱸᱰᱮᱠ ᱠᱷᱟᱱ ᱜᱮ ᱱᱟᱦᱟᱜ ᱦᱩᱭᱩᱜᱼᱟ ᱠᱚᱥᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱞᱮᱴᱚ ᱡᱚᱠᱷᱟ ᱮᱠᱪᱩᱭᱮᱞᱤ᱾ ᱛᱚ ᱞᱮᱴᱚ ᱦᱩᱭ ᱪᱟᱵᱟ ᱠᱟᱛᱮ ᱱᱟᱦᱟᱜ ᱤᱧ ᱫᱮᱠᱷᱟᱣ ᱟᱯᱮᱭᱟ, ᱞᱮᱴᱚ ᱟᱨ ᱯᱤᱴᱷᱟᱹ ᱦᱩᱭ ᱪᱟᱵᱟ ᱠᱟᱛᱮ ᱱᱟᱦᱟᱜ ᱤᱧ ᱫᱮᱠᱷᱟᱣ ᱟᱯᱮᱭᱟ ᱛᱟᱵᱚ ᱪᱮᱫ ᱞᱮᱠᱟ ᱠᱚᱨᱟᱣ ᱠᱟᱜᱼᱟ ᱞᱤᱧ᱾ ᱦᱩᱭᱮᱱᱟ᱾ ᱟᱨ ᱱᱚᱜᱼᱚᱭ ᱱᱚᱝᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ, ᱴᱮᱥᱴ ᱠᱟᱛᱮ ᱱᱟᱦᱟᱜ ᱫᱮᱠᱷᱟᱣ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ ᱱᱟᱦᱟᱜ ᱡᱚᱢ ᱠᱟᱛᱮ᱾ ᱟᱨ ᱱᱚᱣᱟ ᱯᱟᱥᱴᱟ ᱫᱚ ᱱᱟᱦᱟᱜ ᱪᱮᱫ ᱠᱚ ᱢᱮᱱᱟ, ᱯᱤᱴᱷᱟᱹ ᱵᱚᱥᱟᱣ ᱟᱠᱟᱱᱟ᱾ ᱟᱨ ᱮᱠᱪᱩᱭᱮᱞᱤ ᱱᱚᱣᱟ ᱡᱟᱦᱟᱸ ᱥᱟᱨᱮᱡ ᱟᱠᱟᱱᱟ, ᱱᱟᱦᱟᱜ, ᱱᱚᱣᱟ ᱫᱚ ᱮᱠᱪᱩᱭᱮᱞᱤ ᱤᱭᱟᱹ ᱯᱟᱛᱲᱟ ᱨᱮ ᱱᱟᱦᱟᱜ ᱤᱧ ᱤᱭᱟᱹᱭᱟ, ᱥᱟᱠᱟᱢ ᱨᱤᱧ ᱯᱤᱴᱷᱟᱹᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱮᱠᱪᱩᱭᱮᱞᱤ ᱦᱚᱞᱚᱝ ᱛᱟᱞᱮ ᱵᱟᱭ ᱛᱟᱦᱮᱸ ᱠᱟᱱᱟ, ᱛᱚ ᱚᱱᱟ ᱠᱷᱟᱹᱛᱤᱨ ᱱᱚᱣᱟ ᱜᱨᱟᱭᱱᱰᱟᱨ ᱠᱟᱛᱮ ᱱᱚᱝᱠᱟ ᱜᱮᱞᱮ ᱯᱤᱴᱷᱟᱹᱭᱮᱫᱼᱟ᱾ ᱛᱚ ᱱᱚᱣᱟ ᱫᱚ ᱜᱟᱱᱚᱜᱼᱟ ᱱᱟᱦᱟᱜ, ᱠᱟᱹᱴᱤᱡ ᱠᱟᱹᱴᱤᱡ ᱱᱟᱦᱟᱜ ᱤᱧ ᱜᱟᱱ ᱦᱚᱪᱚᱭᱟᱹᱧ ᱡᱟᱦᱟᱸ ᱞᱮᱠᱟ ᱨᱮᱜᱮ᱾ ᱟᱨ ᱱᱚᱰᱮ ᱟᱫᱷᱟ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱯᱤᱴᱷᱟᱹ, ᱡᱤᱞ ᱯᱤᱴᱷᱟᱹ᱾ ᱟᱨ ᱱᱤᱛᱚᱜ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱟᱞᱮᱭᱟᱜ ᱥᱟᱨᱡᱚᱢ ᱫᱟᱨᱮ ᱥᱩᱨ ᱨᱤᱧ ᱦᱮᱡ ᱟᱠᱟᱱᱟ ᱱᱟᱦᱟᱜ᱾ ᱟᱨ ᱮᱠᱪᱩᱭᱮᱞᱤ ᱚᱱᱟ ᱡᱟᱦᱟᱸᱧ ᱢᱮᱱᱟ ᱯᱤᱴᱷᱟᱹᱭᱟᱹᱧ ᱱᱟᱦᱟᱜ, ᱛᱚ ᱱᱚᱣᱟ ᱵᱮᱨᱮᱞ ᱥᱟᱠᱟᱢ ᱯᱤᱴᱷᱟᱹ ᱜᱮ ᱟᱹᱰᱤ ᱵᱮᱥ ᱵᱩᱡᱷᱟᱹᱜᱼᱟ᱾ ᱤᱧ ᱫᱚ ᱟᱹᱰᱤ ᱡᱳᱨᱤᱧ ᱠᱩᱥᱤᱭᱟᱜᱼᱟ ᱱᱚᱣᱟ ᱵᱮᱨᱮᱞ ᱥᱟᱠᱟᱢ ᱯᱤᱴᱷᱟᱹ ᱫᱚ᱾ ᱛᱚ ᱤᱧ ᱚᱱᱟ ᱦᱚᱸ᱾ ᱠᱷᱟᱹᱛᱤᱨ ᱯᱤᱢᱯᱤᱞ ᱦᱚᱸ᱾ ᱟᱨ ᱩᱱᱤ ᱫᱚ ᱚᱞᱨᱮᱰᱤ ᱡᱚᱡᱚᱢ ᱠᱟᱱᱟ ᱱᱟᱛᱮ ᱨᱮ ᱦᱮᱡ ᱠᱟᱛᱮ᱾ ᱢᱟᱢᱟ, ᱭᱟᱝᱠᱚᱨ ᱠᱚᱬᱮ᱾ ᱩᱢ ᱵᱟᱭ ᱩᱢ ᱟᱠᱟᱱ᱾ ᱩᱢ ᱦᱚᱸ ᱵᱟᱝ, ᱪᱮᱫ ᱦᱚᱸ ᱵᱟᱝ, ᱱᱤᱛᱚᱜ ᱩᱢ ᱢᱟ ᱡᱚᱢ ᱠᱟᱛᱮ, ᱦᱮᱸ᱾ ᱢᱟᱢᱟ, ᱟᱨ ᱯᱚᱝᱠᱚᱡᱽ ᱱᱚᱰᱮ ᱡᱟᱝᱜᱮ ᱞᱚᱠᱚ ᱤᱭᱟᱹ ᱫᱚ ᱠᱚᱬ ᱦᱮᱡᱤ ᱯᱚᱝᱠᱚᱡᱽ᱾ ᱟᱨ ᱱᱚᱛᱮ ᱨᱮ ᱱᱚᱰᱮ ᱠᱷᱚᱱᱟᱜ ᱥᱟᱠᱟᱢ ᱤᱫᱤ ᱦᱩᱭᱩᱜ ᱞᱟᱹᱜᱤᱫ ᱦᱟᱸᱜ, ᱚᱠᱟ ᱞᱮᱠᱟᱱᱟᱜ ᱥᱟᱠᱟᱢ ᱤᱫᱤ? ᱚᱱᱟ ᱫᱚ ᱮᱠᱪᱩᱭᱮᱞᱤ ᱚᱸᱰᱮ ᱟᱴᱮᱫ ᱴᱷᱤᱠ ᱠᱟᱛᱮ ᱱᱟᱦᱟᱜ ᱯᱤᱴᱷᱟᱹ ᱦᱩᱭᱩᱜᱼᱟ᱾ ᱱᱚᱣᱟ, ᱚᱱᱟ ᱢᱟ ᱞᱮᱯᱮᱨ ᱞᱮᱯᱮᱨ ᱫᱷᱟᱨᱟ ᱜᱮᱭᱟ ᱥᱮ, ᱢᱟᱱᱮ ᱡᱟᱹᱥᱛᱤ ᱵᱟᱭ ᱥᱩᱠᱟᱹᱴᱟ᱾ ᱛᱚ ᱚᱱᱟ ᱫᱚ ᱚᱱᱟ ᱛᱟᱣᱟ ᱨᱮᱜᱮ ᱱᱩᱠᱩᱧ ᱟᱴᱮᱫᱟ ᱥᱟᱠᱟᱢ, ᱟᱨ ᱚᱱᱟ ᱪᱮᱛᱟᱱ ᱨᱮᱜᱮ ᱚᱱᱟ ᱯᱤᱴᱷᱟᱹ ᱫᱚᱧ ᱫᱩᱞᱟ᱾ ᱛᱚ ᱢᱟᱨᱟᱝ ᱢᱟᱨᱟᱝ ᱫᱷᱟᱨᱟ ᱥᱟᱠᱟᱢ ᱤᱫᱤ ᱦᱩᱭᱩᱜᱼᱟ᱾ ᱦᱟᱱᱮ ᱦᱟᱸᱰᱮ ᱢᱟᱨᱟᱝ ᱢᱟᱨᱟᱝ ᱥᱟᱠᱟᱢ, ᱦᱟᱱᱮ ᱛᱚᱨᱟ, ᱦᱟᱱᱮ᱾ ᱱᱚᱣᱟ, ᱱᱚᱣᱟ? ᱦᱟᱱᱮ ᱪᱮᱛᱟᱱ ᱨᱮ, ᱪᱮᱛᱟᱱ᱾ ᱱᱚᱣᱟ? ᱚᱱᱟ ᱫᱚ ᱵᱟᱝ ᱢᱟ, ᱡᱚᱡᱚᱢ ᱯᱟᱦᱴᱟ᱾ ᱱᱚᱣᱟ ᱰᱟᱹᱨ ᱠᱷᱚᱡᱟᱜ ᱦᱟᱱᱟ, ᱦᱟᱱᱟ ᱰᱟᱹᱨ, ᱚᱱᱟ ᱢᱟᱲᱟᱝ ᱪᱮᱛᱟᱱ ᱰᱟᱹᱨ᱾ ᱦᱮᱸ᱾ ᱚᱱᱮ ᱫᱚ, ᱚᱱᱮ ᱪᱮᱛᱟᱱ ᱰᱟᱹᱨ, ᱚᱱᱮ, ᱦᱟᱱᱮ᱾ ᱚᱱᱟ ᱟᱭ ᱱᱚᱣᱟ? ᱦᱳᱭ᱾ ᱦᱳᱭ, ᱚᱱᱟ ᱫᱚ ᱥᱤᱲᱤ ᱛᱮ ᱠᱷᱟᱱ ᱫᱚ ᱪᱟᱞᱟᱜᱼᱟ᱾ ᱚᱱᱟ ᱫᱚ ᱟᱹᱰᱤ ᱪᱮᱦᱨᱟ ᱪᱷᱟᱣ, ᱱᱚᱝᱠᱟᱱᱟᱜ ᱴᱷᱤᱠᱟ, ᱱᱚᱣᱟ ᱦᱚᱸ ᱴᱷᱤᱠ ᱜᱮᱭᱟ᱾ ᱦᱳᱭ, ᱦᱳᱭ, ᱚᱱᱟ ᱵᱟᱭ ᱵᱮᱥ ᱫᱷᱟᱨᱟ ᱜᱮᱭᱟ᱾ ᱦᱳᱭ, ᱦᱳᱭ, ᱮᱱᱛᱮ ᱪᱮᱛᱟᱱ ᱨᱮᱱ ᱫᱚ, ᱦᱮᱸ, ᱠᱟᱹᱴᱤᱡ ᱰᱷᱟᱞᱠᱟ ᱰᱷᱟᱞᱠᱟ ᱠᱚ ᱢᱮᱱᱟᱜ ᱠᱚᱣᱟ, ᱩᱱᱠᱩ ᱛᱟᱨᱟᱝ ᱪᱮᱛᱟᱱ ᱪᱮᱛᱟᱱ ᱪᱮᱛᱟᱱ᱾ ᱚᱠᱚᱭ ᱫᱚᱢ ᱥᱮᱴᱮᱨᱟ? ᱵᱟᱭ ᱥᱮᱴᱮᱨᱚᱜᱼᱟ᱾ ᱦᱟᱱᱟ ᱥᱮᱴᱮᱨᱟ? ᱥᱤᱲᱤ ᱛᱮ ᱚᱱᱟ᱾ ᱵᱞᱚᱜ ᱮ ᱵᱮᱱᱟᱣᱟ, ᱟᱫᱚ ᱥᱮᱴᱮᱨ ᱞᱮᱱ ᱜᱮ ᱡᱟᱦᱟᱸ ᱞᱮᱠᱟ ᱵᱟᱪᱟᱜᱼᱟ᱾ ᱡᱟᱦᱟᱸ ᱞᱮᱠᱟ ᱜᱮ᱾ ᱛᱤᱱᱟᱹᱜ ᱜᱮ ᱫᱟᱠᱟ ᱦᱩᱭᱩᱜ ᱠᱟᱱᱟ, ᱯᱮᱭᱟ ᱛᱮᱜᱮ ᱱᱚᱝᱠᱟ ᱨᱤᱧ ᱟᱴᱮᱫᱟ᱾ ᱚᱦᱚ, ᱟᱨ ᱪᱮᱛᱟᱱ ᱨᱤᱧ ᱰᱷᱟᱠᱚᱱ ᱫᱚ ᱦᱮᱸ ᱡᱮ᱾ ᱟᱨ ᱵᱟᱨᱭᱟ ᱜᱟᱱ᱾ ᱮᱴᱟ ᱥᱞᱳ ᱢᱳ ᱠᱚᱨᱤᱵᱟ ᱫᱮ ᱱᱟᱦᱟᱜ, ᱢᱟᱥᱮ ᱢᱤᱫᱴᱟᱝ ᱩᱰᱷᱟᱹᱣ ᱜᱚᱫ ᱠᱟᱜ᱾ ᱵᱮᱥ ᱞᱮᱠᱟ ᱚᱱᱛᱮ ᱛᱤᱡᱩ ᱠᱚ᱾ ᱛᱤᱡᱩ? ᱦᱳᱭ, ᱚᱱᱟ ᱠᱚᱨᱮ ᱛᱤᱡᱩ ᱠᱚᱠᱚ ᱤᱭᱟᱹ ᱠᱚᱜᱼᱟ᱾ ᱟᱹᱰᱤ ᱢᱟᱨᱟᱝ ᱢᱟᱨᱟᱝ ᱛᱤᱡᱩ ᱢᱮᱱᱟᱜ ᱠᱚᱣᱟ᱾ ᱛᱚ ᱱᱤᱛᱚᱝ ᱱᱚᱰᱮ ᱟᱹᱨᱩᱵ ᱠᱮᱫ ᱠᱚᱣᱟᱹᱧ ᱫᱟᱜ ᱨᱮ᱾ ᱟᱨ ᱱᱩᱭ ᱦᱟᱲᱟᱢ ᱛᱟᱞᱮ ᱮᱱᱟᱝ ᱠᱷᱚᱱᱟᱜ ᱦᱮᱡ ᱠᱟᱱᱟ ᱜᱤᱫᱽᱨᱟᱹ ᱞᱮᱠᱟ᱾ ᱱᱩᱭ ᱩᱭᱦᱟᱹᱨ ᱫᱟᱲᱮᱭᱟᱜ ᱠᱟᱱᱟ, ᱵᱚᱦᱚᱜ ᱠᱚᱭ ᱞᱚᱦᱚᱫ ᱪᱟᱵᱟᱭᱮᱱ ᱛᱤᱧᱟᱹ᱾ ᱚᱱᱟ ᱢᱤᱫ ᱞᱮᱛᱟᱲ ᱤᱭᱟᱹᱭᱮᱫᱼᱟ᱾ ᱢᱟᱢᱟ, ᱥᱮ ᱵᱮᱞᱩᱱ ᱨᱮ ᱠᱚᱬ ᱠᱟᱹᱦᱱᱤ ᱛᱷᱤᱞᱟ ᱯᱚᱝᱠᱚᱡ? ᱞᱚᱞᱚ ᱜᱚᱫ ᱠᱟᱜᱼᱟ ᱵᱚᱱ ᱱᱚᱣᱟ ᱱᱟᱦᱟᱜ᱾ ᱚᱠᱟ ᱱᱟᱦᱟᱜ ᱤᱧ ᱪᱟᱯᱟᱫ ᱜᱚᱡᱟ ᱱᱟᱦᱟᱜ᱾ ᱛᱤᱨᱮ? ᱦᱟᱱᱛᱮ ᱤᱭᱟᱹᱭ ᱢᱮ, ᱦᱟᱱᱛᱮ᱾ ᱚᱱᱠᱟ ᱫᱚ ᱟᱢᱟᱜ ᱵᱚᱦᱚᱜ ᱪᱮᱛᱟᱱ ᱨᱮ ᱠᱚᱨᱟᱣ ᱢᱮ᱾ ᱟᱢᱟᱜ ᱵᱚᱦᱚᱜ᱾ ᱟᱡ ᱛᱮᱜᱮ ᱱᱟᱦᱟᱜ ᱚᱱᱟ ᱰᱟᱹᱰᱷᱟᱹᱜᱼᱟ, ᱦᱟᱱᱟ᱾ ᱟᱡ ᱛᱮᱜᱮ ᱰᱟᱹᱰᱷᱟᱹᱜᱼᱟ᱾ ᱚᱱᱟ ᱥᱞᱳ ᱢᱚ ᱮᱢᱚᱜᱼᱟ ᱥᱮ ᱵᱟᱝ? ᱥᱞᱳ ᱢᱚ ᱛᱮ ᱯᱩᱨᱟᱹ᱾ ᱦᱮᱸ, ᱤᱧ ᱫᱚ ᱪᱟᱞᱟᱣ ᱞᱮᱱ ᱜᱮ᱾ 60 FPS᱾ ᱟᱨ ᱥᱩᱭᱴᱤ ᱯᱮ ᱧᱮᱞ ᱫᱟᱲᱮᱭᱟᱜ ᱠᱟᱱᱟ, ᱱᱚᱰᱮ ᱠᱚᱧᱪᱤ ᱟᱹᱜᱩ ᱠᱟᱜᱼᱟᱭ ᱡᱩᱞᱩ ᱠᱤᱪᱮᱱ ᱠᱷᱚᱱᱟᱜ, ᱟᱨ ᱡᱚᱛᱚ ᱫᱟᱨᱮ ᱜᱮᱫ ᱠᱟᱠᱚ ᱠᱟᱱᱟᱭ ᱚᱱᱠᱟ ᱜᱮ ᱡᱚᱛᱚ᱾ ᱟᱨ ᱡᱩᱫᱤ ᱚᱲᱟᱜ ᱨᱮ ᱯᱮᱯᱚᱨ ᱠᱚ ᱡᱩᱫᱤ ᱧᱟᱢᱟᱭ, ᱚᱱᱟ ᱯᱮᱯᱚᱨ ᱠᱚᱦᱚᱸ ᱡᱚᱛᱚ ᱜᱮᱫ ᱯᱷᱩᱨᱪᱟᱹ ᱠᱟᱜ ᱠᱟᱱᱟᱭ᱾ ᱚᱱᱛᱮ ᱨᱮ ᱢᱮᱨᱚᱢ ᱠᱚ ᱨᱟᱜᱮᱜᱼᱟ, ᱛᱚ ᱩᱱᱠᱩ ᱢᱮᱨᱚᱢ ᱡᱟᱦᱟᱸ ᱞᱮᱠᱟ ᱠᱚ ᱨᱟᱜᱮᱜᱼᱟ, ᱟᱡ ᱦᱚᱸ ᱚᱱᱠᱟ ᱜᱮ ᱨᱟᱜᱮᱜᱼᱟᱭ᱾ ᱵᱮᱵᱤ, ᱪᱮᱫ ᱮᱢ ᱪᱮᱠᱟᱭᱮᱜᱼᱟ? ᱱᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱟᱠᱟᱢ ᱯᱤᱴᱷᱟᱹ ᱦᱩᱭ ᱤᱥᱤᱱ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱡᱚᱢ ᱦᱚᱪᱚ ᱦᱩᱭᱩᱜᱼᱟ ᱯᱟᱛᱲᱟ ᱯᱤᱴᱷᱟᱹ, ᱥᱟᱠᱟᱢ ᱯᱤᱴᱷᱟᱹ᱾ ᱟᱨ ᱟᱞᱮ ᱱᱚᱰᱮ ᱞᱮ ᱦᱮᱡ ᱥᱮᱴᱮᱨ ᱟᱠᱟᱱᱟ, ᱱᱚᱰᱮ ᱵᱟᱦᱟ ᱫᱚᱠᱟᱱ ᱛᱮ᱾ ᱮᱠᱪᱩᱭᱮᱞᱤ ᱰᱟᱞᱤᱭᱟ ᱵᱟᱦᱟ ᱱᱟᱦᱟᱜ ᱤᱫᱤ ᱦᱩᱭᱩᱜ ᱞᱟᱹᱜᱤᱫ, ᱛᱚ ᱚᱱᱟ ᱠᱷᱟᱹᱛᱤᱨ᱾ ᱛᱤᱱᱟᱹᱜ ᱢᱟᱨᱟᱝ ᱟᱜ ᱢᱚᱱᱫᱟᱨ ᱵᱟᱦᱟ᱾ ᱰᱤᱰᱷᱟᱹᱣᱲᱤ ᱠᱚ ᱡᱚ ᱟᱠᱟᱱᱟ ᱦᱩᱰᱤᱧ ᱦᱩᱰᱤᱧ ᱫᱟᱨᱮ ᱨᱮ ᱢᱟ᱾ ଏଇଟା ଡାଲିଆ, ଏଇଟା କେତେ? 120। 120 ᱢᱤᱫᱴᱟᱝ ᱰᱟᱞᱤᱭᱟ᱾ ଏଠି କେତେଟା କଲର ଅଛି? ରେଡ୍‌ଟା କୋଉଟା? ରେଡ୍? ଏଇଟା, ଏଇଟା ବୋଧେ, ଏଇଟା? না, সেটা রেড হবে না, সেটা ডবল কালারটা হবে। ଡବଲ ରେଡ୍‌ଟା କଲର। ଏଇଟା। ଏଇଟା ବା ଇଏ ଦେଖାଯାଉଛି। ରେଡ୍ କଲରଟା। ପର୍ପଲଟା। ନାଇଁ ଆଜ୍ଞା, ରେଡ୍ କଲର ଫୁଟିବ। ଏଇଟା ଦେଖନ୍ତୁ, କୋଉଟା କୋଉ କଲର ଫୁଟୁଛି, ରେଡ୍ କଲର। ଏଇଟା କି ଫୁଲ? ଏଇଟା, ଏଇଟା, ଏଇଟା। କୋଉଟା କହିଲ? 35 ଟଙ୍କା। 45 ଟଙ୍କା ବେଙ୍ଗଲ। ଏଗୁଡ଼ା ମାଟିରୁ ଉପାଡ଼ିକି ଆସିନେ ଆସୁନାହିଁ, ଏଗୁଡ଼ା ଜରିରେ, ସେଇ ଜରିରେ ଲଗେଇକି ବଡ଼ କରୁଛନ୍ତି। ଏଗୁଡ଼ା ସେଟିଂ ଅଛି, ଆପଣ ଯୋଉଠି ଥୋଇଦେବେ। ଯେଗୁଡ଼ା ମାଟିରୁ ଚାଷ ହେଇକି ମାଟିରୁ ଉପାଡ଼ିକି ଆଣୁଛନ୍ତି, ସେଗୁଡ଼ା କମ୍ ଦାମ ପାଇବେ ଆପଣ। ଆମର ତ ଗୋଟେ ଗଛ ଆସିବା ପାଇଁ 10-12 ଟଙ୍କା ଲଗେଜ ପଡ଼ିଯାଉଛନ୍ତି। ଓଜନ ହିସାବରେ ଏବେ ଗାଡ଼ିରେ ମାଲ ଆସୁଛି ଆଜ୍ଞା, ଟନ୍ ହିସାବରେ। ନେବ କି କୋଉଟା? ସାର୍, ବେଶୀ ଏଇଟା ତଳି ଗଛ ନା ଅଲଗା ରେଟ୍, ଦେଶୀ ବାଇଗଣ ନା ଅଲଗା। ᱡᱚᱛᱚ ᱨᱚᱠᱚᱢᱟᱜ ᱱᱚᱰᱮ ᱢᱮᱱᱟᱜᱼᱟ ᱫᱟᱨᱮ, ᱵᱟᱦᱟ, ᱢᱚᱱᱫᱟᱨᱚ᱾ ଲେମ୍ବୁ ᱦᱚᱸ ᱱᱚᱰᱮ᱾ 3 ବର୍ଷ ହେଲା, କେତେ ବଡ଼ ଗଛ? ଏ, ଏପଟେ ଆସ, ବେବି। ଆପଣ ଟିକେ ଖରା ଜାଗା ଲାଗା। ᱥᱟᱠᱟᱢ ᱜᱮ ᱯᱩᱨᱟᱹ᱾ କୋଉଟା ନେବେ ନିଅନ୍ତୁ। ତିନିଟା ନେଇ ନିଅନ୍ତୁ, 100 ଟଙ୍କା ଦେବେ। ଆଉ ଦୁଇଟା କେତେ? ଦୁଇଟାକୁ 80 ଟଙ୍କା। ଆଚ୍ଛା। ଦିଅ, ଭଲଟା ବାଛି ଦିଅ, ନା ରହିବ। ଏଟା କେତେ ବଡ଼ ବଡ଼ ବାଇଗଣ ହେବ? ଏତିକି ଲମ୍ବା ଲମ୍ବା ହେବ, ଏମିତି ମୋଟା ମୋଟା ହେବ। ଏଟା କ'ଣ ହାଇବ୍ରିଡ୍? ହାଇବ୍ରିଡ୍ ଗଛ ବାଇଗଣ। ନାଲି କଲର ଗୋଟେ ଦେବି କି ସାର୍? ନାଲି କଲର। ଆଉ ଏଟା ହ୍ୱାଇଟ୍ ପତ୍ରଟା। କଳା, କଳା, କଳା। ᱢᱮᱰᱤᱠᱮᱞ ᱪᱷᱚᱠ᱾ ᱟᱨ ᱱᱤᱛᱚᱜ ᱵᱮᱸᱜᱟᱲ ᱟᱨ ᱯᱮᱸᱭᱟᱡᱽ ᱞᱤᱧ ᱤᱫᱤᱭᱮᱫᱼᱟ᱾ ᱱᱚᱰᱮ ᱠᱷᱚᱱ ᱱᱚᱜᱼᱚᱭ ᱢᱤᱫᱴᱟᱝ ᱵᱟᱦᱟ ᱢᱤᱫᱴᱟᱝ᱾ ᱟᱨ ᱦᱟᱱᱟ ᱤᱭᱟᱹ᱾ ᱚᱱᱟ ᱵᱤᱱ ᱵᱚᱫᱚᱞᱟ ᱥᱮ ᱚᱱᱟ ᱜᱮ ᱵᱤᱱ? ᱟᱨ ᱱᱚᱣᱟ ᱢᱟ ᱤᱭᱟᱹ ᱜᱮ ᱫᱚ, ᱱᱚᱣᱟ᱾ ᱮᱢ ᱫᱚ ᱟᱡ ᱫᱚ ᱪᱮᱫ, ᱟᱵᱚ ᱵᱚᱫᱚᱞ ᱞᱮᱠᱷᱟᱱ ᱦᱩᱭᱩᱜᱼᱟ᱾ ᱚᱱᱟ ᱛᱟᱨᱟ᱾ ᱱᱩᱭ, ᱱᱩᱭ᱾ ମାମା, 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 ମାମା। ᱚᱱᱟ ᱵᱟᱦᱟ ᱵᱚ ᱤᱫᱤᱭᱟ, ᱱᱚᱣᱟ ᱦᱚᱸ? ᱟଜ୍ଞᱟ, ଲଙ୍କା 50 ଟଙ୍କା ସାର୍। ᱱᱚᱣᱟ ᱫᱚ ᱛᱟᱦᱮᱱᱟ᱾ ᱯᱟᱨᱢᱟᱱᱮᱱᱴ? ᱦᱚᱸ, ᱢᱟᱱᱮ ᱯᱟᱨᱢᱟᱱᱮᱱᱴ ᱢᱟᱱᱮ ᱪᱮᱫ ᱞᱮᱠᱟ? ᱵᱟᱭ ᱤᱭᱟᱹᱜᱼᱟ ᱛᱚ, ᱵᱟᱭ ᱵᱚᱱᱫᱚᱜᱼᱟ? ଏଗୁଡ଼ା ସିଜନାଲ ଗଛ, ଏଗୁଡ଼ା 3-4 ମାସ ରହିବ, ତାପରେ ଆଉ ରହିବ ନାଇଁ। ଏଗୁଡ଼ା ସବୁ, ଏଗୁଡ଼ା ସିଜନାଲ ଗଛ। ଡାଲିଆ? ଡାଲିଆଟା ବି ସିଜନାଲ। ମଞ୍ଜି ଡାଲିଆରେ ରୁହେନି, ବରଂ ଏଗୁଡ଼ା ମଞ୍ଜି ରହିବ, ଏ ଡାଲିଆ ଗଛରେ ମଞ୍ଜି ରହିବ। ନା, 12 ମାସ ଇଏ ଅଛି ବା? ନା, ଏଇଟା କେତେ? 2-3 ମାସ ନି? 3 ମାସ, 4 ମାସ। 3 ମାସ। ଏମିତି 12 ମାସିଆ ବାଲା ସେମିତି ଆସିବ ନା? भाई, 12, ए बाबू, ए, उठ जाएगा। हम पकड़ के ले जाएंगे कलकत्ता, हमारा घर में रख देंगे, कोई बात नहीं। ଏଇଟା ଗୋଟେ ନେଇଯିବା ନହେଲେ। ᱴᱷᱤᱠ ᱜᱮᱭᱟ, ᱴᱷᱤᱠ ᱜᱮᱭᱟ᱾ ᱵᱮᱸᱜᱟᱲ ᱴᱷᱤᱠ ᱜᱮᱭᱟ ᱛᱚ, ᱰᱟᱠᱛᱟᱨ? ᱴᱷᱤᱠ ᱫᱚ ᱴᱷᱤᱠ ᱜᱮᱭᱟ᱾ ᱚᱱᱠᱟ ᱫᱚ ᱚᱱᱠᱟ ᱜᱮᱭᱟ, ᱚᱱᱠᱟ ᱢᱟ ᱡᱚᱛᱚ ᱜᱮ ᱚᱱᱠᱟᱱᱟ᱾ ᱡᱤᱞ ᱞᱮᱠᱷᱟᱱ ᱡᱚᱛᱚ ᱜᱮ᱾ ଆମେ ବେପାର କରୁଛୁ, ଆମେ ଜାଣୁନି କୋଉଟା କଣ। ᱱᱳ, ᱢᱟᱱᱟᱧ ᱠᱟᱱᱟ, ᱱᱳ᱾ ᱟᱡ ᱠᱚ ᱢᱟᱱᱟ ᱟᱠᱟᱫᱮ ᱫᱚ᱾ ᱱᱳ᱾ ଏଇଟା କେତେ ଏଇଟା? କୋଉଟା? ଏଇଟା? ସେଗୁଡ଼ା 60 ଟଙ୍କା। ହଁ, ହଁ, ହଁ। ଏଇଟା ଘର ଭିତରେ ଲଗେଇଲେ ହେବନି ବୋଧେ ନା? ନା, ଏଗୁଡ଼ା ଇନଡୋର ପ୍ଲାଣ୍ଟ ନାଇଁ, ଆଉଟଡୋର ପ୍ଲାଣ୍ଟ। ବିଲୁ ଭାଇ। ହଁ, ᱱᱚᱛᱮ, ᱱᱚᱛᱮ᱾ ᱵᱮᱥ, ᱵᱮᱥ, ᱵᱟᱝ᱾ ᱵᱤᱞᱩ ᱵᱷᱟᱹᱭ, ᱫᱷᱚᱨᱤ ᱯᱟᱨᱵᱚ ᱜᱚᱴᱮ? ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱠᱚ ᱯᱩᱨᱟᱹ᱾ ଏଇଟା କେତେ? ଏଇଟା ଲମ୍ବାଟା? ଏଇଟା କି ଫୁଲ କୁହନ୍ତି ଏଇଟା? କୋଉଟା? ସେଟା ଜରବେରା। ଜରବେରା କେତେ ଏଇଟା ଗୋଟେ? 120। ଆଜ୍ଞା? ଗୋଟେ କେତେ? ଏଗୁଡ଼ା 120। ଆଜ୍ଞା? କେତେ ନେବାର ଅଛି କି? ᱱᱚᱣᱟ ᱫᱚ ᱢᱤᱫ ᱫᱷᱟᱣ ᱜᱮ ᱪᱮᱫ ᱤᱭᱟᱹ ᱵᱟᱦᱟᱜᱼᱟ, ᱟᱨ ᱫᱚᱦᱲᱟ ᱠᱚᱫᱚ ᱵᱟᱭ ᱵᱟᱦᱟᱜᱼᱟ ᱪᱮ ᱯᱟᱪᱮ? ᱦᱮᱸ? ᱫᱚᱦᱲᱟ ᱠᱚᱫᱚ ᱵᱟᱭ ᱵᱟᱦᱟᱜᱼᱟ ᱯᱟᱪᱮ? ଏଇଟା କେତେ ଥର ଫୁଲ ଫୁଟିବ? ଏଗୁଡ଼ା ତ ତାର କଣ୍ଡ ତଳୁ ଏମିତିଆ କଣ୍ଡ ବାହାରିବ। ଏଟା ମାଟିରେ ଲଗେଇବେ ନା ବଡ଼ କୁଣ୍ଡରେ ଲଗେଇବେ, ଏଟା ତ ତଳୁ ତାର କଣ୍ଡ ବାହାରିବ ଆପେ। ଆଜ୍ଞା, କଣ୍ଡ ବାହାରୁଛି ନା, ଆପେ ସେମିତି କଣ୍ଡ ବାହାରିକି ଫୁଲ ହବ। ᱱᱚᱣᱟ ᱫᱚ ᱥᱤᱢ ᱫᱚ ᱪᱮᱫ? ᱵᱟᱲᱜᱮ ᱠᱚᱨᱮ᱾ ᱟᱫᱚ ᱱᱚᱣᱟ ᱫᱚ ᱤᱭᱟᱹ ᱵᱮᱥ ᱫᱷᱟᱨᱟ ᱧᱮᱞᱚᱜ ᱠᱟᱱᱟ᱾ ᱟᱨ ᱵᱟᱲᱜᱮ ᱠᱚᱨᱮᱱᱟᱜ ᱫᱚ ଆଜ୍ଞା, ଆପଣମାନେ ଏଗୁଡ଼ା ନେବେ ତ? ᱮᱴᱟᱜ ᱫᱟᱜ ᱱᱚᱣᱟ ᱵᱟᱦᱟ ᱰᱟᱠᱛᱚᱨ ᱠᱟᱜᱚᱡᱽ ᱞᱮᱠᱟ ᱧᱮᱞᱚᱜ ᱠᱟᱱ ᱛᱟᱢᱟ᱾ ᱪᱮᱦᱨᱟ ᱧᱮᱞᱚᱜ ᱠᱟᱱᱟ᱾ ᱪᱮᱦᱨᱟ ᱧᱮᱞᱚᱜ ᱠᱟᱱᱟ ᱥᱮ? ᱠᱟᱜᱚᱡᱽ ᱵᱟᱦᱟ ᱞᱮᱠᱟ᱾ ᱠᱟᱜᱚᱡᱽ ᱛᱮ, ᱯᱤᱝᱠ ᱠᱟᱞᱟᱨ ᱠᱟᱜᱚᱡᱽ ᱛᱮ ᱵᱟᱦᱟ ᱠᱟᱱᱟ᱾ ᱦᱮᱸ᱾ ᱦᱚᱸ ᱛᱚ ᱢᱟ᱾ ᱚᱸᱰᱮ ᱴᱩᱭᱤᱝᱠᱤᱞ ᱫᱟᱞᱮ ᱫᱚᱦᱚᱭᱮᱫᱼᱟᱭ᱾ ᱟᱨ ᱱᱤᱛᱚᱝ ᱱᱚᱜᱼᱚᱭ ᱧᱮᱞ ᱫᱟᱲᱮᱭᱟᱜ ᱠᱟᱱᱟ ᱯᱮ ᱨᱟᱦᱮᱲ ᱫᱟᱨᱮ, ᱟᱨ ᱨᱟᱦᱮᱲᱤᱧ ᱡᱚᱢᱮᱫ ᱠᱚᱣᱟ ᱱᱚᱸᱰᱮ ᱠᱷᱚᱱᱟᱜ᱾ ᱩᱱᱠᱩ ᱵᱮᱥ ᱠᱚ ᱵᱩᱡᱷᱟᱹᱜ ᱠᱟᱱᱟ, ᱡᱟᱦᱟᱸ ᱵᱟᱠᱚ, ᱢᱟᱱᱮ ᱠᱟᱹᱴᱤᱡ ᱠᱟᱹᱴᱤᱡ ᱠᱚ ᱯᱟᱠᱚᱲ ᱠᱟᱱᱟ ᱡᱟᱦᱟᱸ, ᱩᱱᱠᱩ ᱵᱮᱥ ᱠᱚ ᱵᱩᱡᱷᱟᱹᱜ ᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ᱾ ᱦᱚᱞᱟ ᱵᱟᱦᱟ ᱞᱮ ᱟᱹᱜᱩ ᱟᱠᱟᱫᱼᱟ, ᱚᱱᱮ ᱚᱱᱟ ᱰᱟᱞᱤᱭᱟ, ᱱᱚᱣᱟ ᱫᱚ ᱨᱮᱰ ᱜᱮᱭᱟ, ᱨᱮᱰ ᱰᱟᱞᱤᱭᱟ ᱠᱟᱱᱟ᱾ ᱟᱨ ᱵᱮᱸᱜᱟᱲ ᱞᱮ ᱟᱹᱜᱩ ᱟᱠᱟᱫᱼᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱠᱩᱥᱵᱤ ᱵᱟᱦᱟ ᱨᱮᱰ ᱵᱟᱞᱟ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱱᱚᱰᱮ ᱵᱟᱦᱟ, ᱪᱮᱫ ᱵᱟᱦᱟ ᱪᱚᱝ ᱢᱤᱫᱴᱟᱝ ᱞᱟᱹᱭᱟᱫ ᱞᱤᱧᱟ, ᱦᱤᱲᱤᱧ ᱠᱮᱫ ᱧᱩᱛᱩᱢ, ᱵᱟᱴ ᱟᱹᱰᱤ ᱪᱮᱦᱨᱟ ᱧᱮᱞᱚᱜ ᱠᱟᱱᱟ ᱠᱟᱜᱚᱡᱽ ᱞᱮᱠᱟ᱾ ᱛᱚ ᱱᱟᱛᱮ ᱨᱮ ᱢᱤᱫᱴᱟᱝ ᱤᱨᱤᱞ ᱠᱚᱲᱟ ᱪᱟᱞᱟᱣ ᱟᱠᱟᱱᱟ ᱟᱹᱜᱩ, ᱦᱟᱥᱟ ᱟᱹᱜᱩ᱾ ᱛᱚ ᱛᱤᱱ ᱨᱮ ᱟᱹᱜᱩᱭᱟ, ᱧᱮᱞᱮᱭᱟ ᱵᱚᱱ ᱪᱮᱫ ᱮ ᱪᱤᱠᱟᱹᱭᱮᱫ ᱠᱟᱱ ᱚᱱᱛᱮ ᱨᱮ᱾ ᱪᱮᱫ ᱮᱢ ᱪᱤᱠᱟᱹᱭᱟ ᱩᱱᱟᱹᱜ ᱜᱷᱟᱹᱲᱤᱡ ᱵᱟᱢ ᱟᱹᱜᱩᱭᱮᱫᱼᱟ? ᱵᱟᱢ ᱟᱹᱜᱩᱭᱮᱫ ᱫᱚ ᱦᱟᱥᱟ? ᱦᱟᱥᱟᱢ ᱵᱮᱱᱟᱣᱮᱫᱼᱟ? ᱢᱟ, ᱪᱮᱫ ᱞᱮᱠᱟᱢ ᱵᱮᱱᱟᱣᱮᱫᱼᱟ ᱦᱟᱥᱟ ᱫᱚ? ᱦᱟᱥᱟ ᱢᱟ ᱢᱟᱲᱟᱝ ᱠᱷᱚᱱ ᱜᱮ ᱵᱮᱱᱟᱣ ᱴᱷᱤᱠ ᱟᱠᱟᱱᱟ, ᱦᱟᱥᱟᱭ ᱵᱮᱱᱟᱣᱮᱫᱼᱟ ᱢᱮᱱᱮᱫᱼᱟ᱾ ᱛᱚ ᱧᱮᱞᱮᱭᱟ ᱵᱚ ᱪᱮᱫ ᱞᱮᱠᱟ ᱦᱟᱥᱟᱭ ᱵᱮᱱᱟᱣᱮᱫᱼᱟ ᱱᱚᱰᱮ᱾ ᱧᱮᱞ ᱫᱟᱲᱮᱭᱟᱜ ᱠᱟᱱ ᱵᱮᱱ ᱦᱟᱸᱰᱮ ᱦᱟᱥᱟᱭ ᱵᱮᱱᱟᱣᱮᱫᱼᱟ᱾ ᱟᱨ ᱱᱩᱭ ᱛᱟᱞᱮ ᱱᱚᱜᱼᱚᱭ ᱱᱚᱰᱮ ᱠᱷᱚᱛ ᱤᱫᱤ᱾ ᱮᱠᱪᱩᱭᱮᱞᱤ ᱱᱚᱰᱮ ᱫᱚ ᱡᱚᱛᱚ ᱠᱷᱚᱛ ᱪᱮᱫ ᱠᱚᱵᱚᱱ ᱤᱭᱟᱹ ᱞᱟᱜᱟᱣ ᱠᱟᱜ ᱱᱚᱰᱮ ᱞᱟᱹᱭ ᱡᱚᱝ ᱢᱮ᱾ ᱤᱡ᱾ ᱪᱷᱤ, ᱰᱟᱝᱨᱤ ᱤᱡ᱾ ᱰᱟᱝᱨᱤ ᱤᱡ ᱞᱮᱠᱟ ᱵᱟᱝ ᱜᱮ, ᱰᱟᱝᱨᱤ ᱤᱡ ᱵᱟᱝᱟ, ᱱᱚᱣᱟ ᱫᱚ ᱤᱭᱟᱹ ᱪᱮᱫ ᱠᱚ ᱢᱮᱱᱟ? ᱜᱩᱨᱤᱡ, ᱦᱳᱭᱛᱚ, ᱢᱟᱱᱮ ᱟᱹᱛᱩ ᱠᱷᱚᱱᱟᱜ ᱦᱮᱡ ᱟᱠᱟᱱᱟ, ᱦᱳᱭ, ᱰᱟᱝᱨᱤ ᱤᱡ ᱜᱮ᱾ ᱛᱚ ᱱᱚᱣᱟ ᱠᱷᱩᱥᱱᱤ ᱛᱮ ᱱᱟᱦᱟᱜ ᱤᱭᱟᱹ ᱞᱮᱱᱟ, ᱪᱮᱫ ᱠᱚ ᱢᱮᱱᱟ, ᱠᱷᱩᱥᱱᱤ ᱜᱮᱠᱚ ᱢᱮᱱᱟ ᱪᱮ ᱱᱚᱣᱟ ᱫᱚ? ᱯᱩᱨᱟᱹᱭ ᱢᱮᱱᱟᱜ ᱜᱮᱭᱟ, ᱦᱟᱱᱮ ᱩᱱᱟᱹᱜ ᱢᱟᱨᱟᱝ ᱢᱟᱨᱟᱝ ᱫᱟᱹᱛᱟᱹᱱᱤ ᱠᱟᱰᱮᱡ ᱞᱮᱠᱟ᱾ ᱧᱮᱞ ᱧᱟᱢ ᱠᱮᱜᱼᱟᱢ? ᱚᱱᱮ ᱟᱠᱟ ᱟᱠᱟᱱᱟ, ᱟᱹᱰᱤ ᱡᱤᱞᱤᱧ᱾ ᱚᱸᱰᱮ ᱠᱷᱚᱱᱟᱜ ᱠᱟᱹᱴᱤᱡ ᱦᱟᱥᱟ ᱤᱫᱤ ᱦᱩᱭᱩᱜᱼᱟ᱾ ᱪᱤᱞᱤᱢ ᱜᱤᱰᱤᱭᱮᱫ ᱠᱟᱱᱟ? ᱞᱮᱸᱰᱮᱫ ᱠᱚ ᱟᱭᱳᱭ ᱟᱲᱟᱜ ᱟᱠᱟᱫ ᱠᱚᱣᱟ ᱱᱚᱰᱮ᱾ ᱤᱱᱟᱹ ᱫᱚ ᱞᱮᱸᱰᱮᱫ ᱠᱷᱚᱛ ᱠᱚ ᱟᱨᱦᱚᱸ ᱡᱟᱹᱥᱛᱤ ᱢᱟᱱᱮ ᱠᱟᱹᱢᱤ ᱨᱮ ᱮᱢᱟᱭ ᱞᱮᱸᱰᱮᱫ᱾ ᱟᱨ ᱱᱚᱰᱮ ᱟᱫᱷᱟᱱᱟᱜ ᱠᱷᱚᱛ ᱮᱢ ᱦᱮᱸ, ᱱᱚᱰᱮ ᱟᱫᱷᱟᱱ, ᱤᱱᱟᱹ ᱫᱚ ᱵᱮᱥ ᱫᱷᱟᱨᱟ ᱛᱟᱞᱮ ᱯᱷᱩᱴᱟᱹᱜᱼᱟ ᱰᱟᱞᱤᱭᱟ᱾ ᱱᱚᱜᱼᱚᱭ ᱛᱟᱨᱟᱭ ᱚᱰᱚᱠ ᱮᱱᱟ ᱵᱚᱸᱜᱟ ᱯᱟᱹᱴᱤ᱾ ᱵᱚᱸᱜᱟᱭᱮᱫᱼᱟ ᱛᱟᱞᱮ ᱱᱩᱭ ᱫᱚ᱾ ᱵᱮᱵᱤ᱾ ᱦᱟᱸᱰᱮ ᱢᱤᱫᱴᱟᱝ ᱚᱰᱚᱠ ᱮᱱᱟ ᱫᱷᱩᱯ ᱠᱚ ᱥᱟᱵ ᱠᱟᱛᱮ᱾ ᱱᱟᱰᱮ, ᱮᱭ ᱵᱮᱵᱤ, ᱱᱟᱰᱮ᱾ ᱟᱨ ᱱᱚᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱟᱦᱟ ᱛᱟᱞᱮ, ᱟᱨ ᱱᱤᱛᱚᱜ ᱱᱩᱭ ᱞᱟᱜᱟᱣ ᱞᱟᱹᱜᱤᱫ ᱮ ᱱᱚᱰᱮ᱾ ᱦᱮᱸ? ᱦᱳᱭ, ᱚᱱᱠᱟ ᱜᱮ ᱫᱚ ᱱᱤᱛᱚᱜ ᱤᱵᱷᱤᱱᱤᱝ ᱴᱟᱭᱤᱢ ᱨᱮ ᱞᱟᱜᱟᱣ ᱦᱩᱭᱩᱜ ᱠᱟᱱᱟ ᱥᱮ᱾ ᱤᱵᱷᱤᱱᱤᱝ ᱴᱟᱭᱤᱢ ᱨᱮ ᱞᱟᱜᱟᱣ ᱠᱷᱟᱱ ᱪᱤᱠᱟᱹᱜᱼᱟ? ᱦᱳᱭ, ᱱᱚᱣᱟ ᱥᱤᱛᱩᱝ ᱵᱟᱲᱟᱜᱼᱟ ᱛᱚ ᱥᱮᱛᱟᱜ ᱨᱮ ᱠᱷᱟᱱ, ᱮᱱᱠᱷᱟᱱ ᱦᱳᱭ, ᱱᱤᱛᱚᱜ ᱡᱩᱫᱤ ᱤᱭᱟᱹ ᱠᱟᱱᱟ, ᱫᱷᱤᱱᱟᱹᱝ ᱛᱮ ᱡᱤᱭᱟᱹᱲᱚᱜᱼᱟ, ᱦᱮᱸ ᱪᱮ? ᱦᱳᱭ᱾ ᱜᱟᱯᱟ ᱥᱮᱛᱟᱜ ᱡᱤᱭᱟᱹᱲ ᱫᱷᱟᱨᱟ ᱛᱟᱦᱮᱱᱟ᱾ ᱱᱚᱣᱟ ᱩᱱᱟᱹᱜ ᱥᱚᱠᱛᱚ ᱠᱚ ᱫᱟᱢ ᱟᱠᱟᱫᱼᱟ ᱚᱸᱰᱮ, 120, 140 ᱵᱟᱦᱟ᱾ ᱟᱫᱚ ᱚᱱᱮ ᱰᱟᱞᱤᱭᱟ ᱫᱚ 140 ᱯᱟᱞᱮ ᱤᱫᱤ ᱠᱮᱜᱼᱟ᱾ ᱢᱟ, ᱪᱤᱠᱟᱹ ᱞᱟᱴᱠᱟᱱᱟ ᱥᱮ ᱪᱮᱫ ᱚᱱᱟ ᱫᱚ? ᱵᱟᱠᱷᱟᱱ ᱫᱚ ᱪᱤᱨᱟᱹ ᱚᱱᱟ ᱫᱚ ᱪᱷᱩᱨᱤ ᱛᱮ᱾ ᱚᱱᱟ ᱵᱟᱭ ᱚᱪᱚᱜ ᱠᱟᱱᱟ᱾ ᱚᱨ ᱛᱩᱫ, ᱫᱟᱜ ᱤᱭᱟᱹ ᱞᱟᱜᱟᱣ ᱧᱚᱜ ᱠᱟᱛᱮ ᱚᱨ ᱛᱩᱫ ᱢᱮᱥᱮ᱾ ᱟᱪᱪᱷᱟ, ᱚᱱᱟ ᱫᱚ ᱤᱭᱟᱹ ᱢᱮᱱᱟᱜᱼᱟ ᱪᱮ, ᱱᱚᱣᱟ ᱤᱭᱟᱹ ᱥᱟᱹᱨᱩ ᱫᱟ ᱞᱮᱠᱟ ᱯᱟᱞᱮ, ᱚᱱᱟ ᱫᱚ ᱯᱟᱞᱮ ᱫᱟᱜᱼᱟ ᱯᱟᱞᱮ ᱫᱚ, ᱥᱮ ᱪᱮᱫ ᱞᱮᱠᱟ? ᱦᱳᱭ, ᱯᱟᱞᱮ᱾ ᱢᱟᱥᱮ ᱞᱟᱛᱟᱨ᱾ ᱪᱮ ᱨᱮᱦᱮᱫ ᱜᱮ, ᱨᱮᱦᱮᱫ ᱜᱮ ᱯᱟᱞᱮ ᱫᱚ᱾ ᱵᱷᱤᱛᱤᱨ ᱨᱮ ᱢᱮᱱᱟᱜ ᱠᱤᱱᱟ ᱯᱟᱪᱮᱫ᱾ ᱵᱷᱤᱛᱨᱤ ᱨᱮ ᱯᱟᱪᱮ ᱢᱮᱱᱟᱜᱼᱟ, ᱦᱮᱸ ᱪᱮ? ᱚᱱᱠᱟ ᱜᱮ ᱵᱩᱡᱷᱟᱹᱜ ᱠᱟᱱᱟ, ᱦᱮᱸ ᱪᱮ? ᱡᱟᱹᱥᱛᱤ ᱞᱟᱛᱟᱨ ᱨᱮ᱾ ᱦᱳᱭ, ᱟᱨ ᱠᱟᱹᱴᱤᱡ᱾ ᱟᱨ ᱠᱟᱹᱡ ᱪᱮᱛᱟᱱ ᱢᱮ, ᱦᱳᱭ᱾ ᱟᱨ ᱱᱤᱛᱚᱝ ᱞᱮ ᱚᱰᱚᱠᱚᱜ ᱠᱟᱱᱟ ᱟᱞᱮ ᱫᱚ ᱵᱷᱩᱵᱽᱱᱮᱥᱚᱨ ᱛᱮ᱾ ᱟᱨ ᱱᱩᱭ ᱛᱟᱞᱮ ᱵᱟᱭ ᱪᱟᱞᱟᱜ ᱥᱟᱱᱟᱭᱮ ᱠᱟᱱᱟ, ᱨᱟᱜ ᱮᱜᱼᱟᱭ ᱥᱚᱠᱛᱚ᱾ ᱦᱟᱱᱟ ᱠᱚᱛᱮ ᱪᱟᱯᱟᱫ ᱜᱤᱰᱤ ᱠᱟᱜ ᱠᱟᱱᱟ ᱵᱮᱜᱽ ᱠᱚ᱾ ᱟᱢ ᱫᱚ ᱛᱟᱦᱮᱱ ᱢᱮ ᱛᱚᱵᱮ᱾ ᱦᱮᱸ? ᱵᱟᱭ ᱵᱟᱭ ᱠᱚᱨ ᱫᱤᱭᱟ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱱᱩᱭ ᱫᱚ ᱨᱟᱜ ᱮᱜᱼᱟᱭ ᱛᱟᱞᱮ, ᱱᱩᱭ ᱫᱚ ᱵᱟᱭ ᱪᱟᱞᱟᱜ ᱥᱟᱱᱟᱭᱮ ᱠᱟᱱᱟ᱾